ᱡᱚᱦᱟᱨ ᱜᱮ, ᱤᱧ ᱥᱩᱱᱫᱚᱨ ᱢᱳᱦᱚᱱ ᱦᱮᱢᱵᱨᱚᱢ, ᱳᱰᱤᱥᱟ ᱯᱚᱱᱚᱛ ᱵᱷᱚᱸᱡᱽ ᱫᱤᱥᱚᱢ᱾ ᱟᱫᱚ ᱱᱚᱜᱼᱚᱭ ᱛᱮᱦᱮᱧ ᱱᱟᱦᱟᱜ ᱟᱹᱞᱤᱧ ᱛᱩᱞᱩᱡ ᱨᱮ ᱢᱤᱫ ᱯᱮᱲᱟ ᱠᱤᱱ ᱥᱮᱴᱮᱨ ᱟᱠᱟᱱᱟ᱾ ᱡᱚᱦᱟᱨ ᱜᱮ᱾ ᱜᱚᱢᱠᱮ, ᱡᱚᱦᱟᱨ ᱜᱮ᱾ ᱡᱚᱦᱟᱨ᱾ ᱟᱫᱚ ᱟᱹᱠᱤᱱᱟᱜ ᱩᱯᱨᱩᱢ ᱠᱤᱱ ᱵᱟᱠᱚ ᱠᱩᱞᱤ ᱠᱤᱱᱟ, ᱢᱟᱥᱮ ᱟᱹᱵᱤᱱᱟᱜ ᱩᱯᱨᱩᱢ ᱛᱟᱵᱚᱱ ᱞᱟᱹᱭ ᱵᱤᱱ᱾ ᱟᱹᱞᱤᱧᱟᱜ ᱩᱯᱨᱩᱢ ᱫᱚ ᱦᱩᱭᱩᱜ ᱠᱟᱱᱟ, ᱧᱩᱛᱩᱢ ᱛᱟᱹᱞᱤᱧ ᱤᱱᱫᱨᱚ ᱢᱟᱱᱰᱤ, ᱟᱹᱛᱩ ᱨᱟᱸᱜᱟᱵᱷᱩᱛᱩ, ᱡᱷᱟᱲᱠᱷᱚᱸᱰ ᱯᱚᱧᱪᱟᱭᱮᱛ, ᱡᱟᱢᱫᱟ ᱵᱞᱚᱠ, ᱢᱚᱭᱩᱨᱵᱷᱚᱸᱡᱽ, ᱳᱰᱤᱥᱟ᱾ ᱦᱳᱭ, ᱟᱫᱚ ᱟᱹᱵᱤᱱ ᱱᱚᱰᱮ ᱫᱤᱱᱟᱹᱢ ᱜᱮ ᱛᱟᱞᱟ ᱛᱟᱞᱟᱨᱮ ᱨᱟᱱ ᱤᱫᱤ ᱵᱤᱱ ᱦᱤᱡᱩᱜᱼᱟ᱾ ᱚᱱᱟ ᱡᱟᱦᱟᱸ ᱠᱤᱰᱱᱤ ᱨᱟᱱ ᱵᱤᱱ ᱤᱫᱤᱭᱮᱫ ᱫᱚ, ᱚᱱᱟ ᱚᱠᱚᱭ ᱞᱟᱹᱜᱤᱫ ᱵᱤᱱ ᱤᱫᱤᱭᱮᱫ ᱛᱟᱦᱮᱸᱫ? ᱚᱱᱟ ᱫᱚ ᱟᱹᱞᱤᱧ ᱟᱭᱳ ᱵᱟᱠᱷᱨᱟ ᱞᱤᱧ ᱤᱫᱤᱭᱮᱫ ᱛᱟᱦᱮᱸᱫ᱾ ᱱᱟᱯᱟᱭ ᱠᱟᱛᱷᱟ᱾ ᱟᱫᱚ ᱟᱹᱵᱤᱱ ᱞᱟᱹᱭ ᱵᱤᱱ, ᱱᱤᱛᱚᱜ ᱟᱭᱳᱣᱟᱜ ᱯᱚᱡᱤᱥᱚᱱ ᱪᱮᱫ ᱞᱮᱠᱟ ᱢᱮᱱᱟᱜᱼᱟ? ᱟᱭᱳᱣᱟᱜ ᱯᱚᱡᱤᱥᱚᱱ ᱢᱟᱲᱟᱝ ᱡᱟᱦᱟᱸ ᱞᱮᱠᱟ ᱠᱤᱱ ᱛᱟᱦᱮᱸ ᱠᱟᱱᱟ, ᱚᱱᱟ ᱠᱷᱚᱱ ᱫᱚ ᱟᱹᱰᱤ ᱛᱮᱫ ᱜᱮᱠᱤᱱ ᱨᱩᱣᱟᱹᱲ ᱠᱟᱱᱟ, ᱠᱤᱱ ᱠᱮᱴᱮᱡ ᱟᱠᱟᱱᱟ᱾ ᱱᱚᱨᱢᱟᱞ ᱡᱳᱱ ᱠᱤᱱ ᱞᱮᱵᱮᱫ ᱟᱠᱟᱱᱟ? ᱱᱚᱨᱢᱟᱞ ᱡᱳᱱ, ᱯᱩᱨᱟᱹ ᱱᱚᱨᱢᱟᱞ ᱡᱳᱱ᱾ ᱱᱤᱛᱚᱜ ᱫᱚ, ᱢᱟᱲᱟᱝ ᱫᱚ ᱦᱟᱯᱟ ᱥᱟᱵ ᱠᱟᱛᱮ ᱠᱤᱱ ᱛᱟᱲᱟᱢ ᱛᱟᱦᱮᱱ ᱟᱨ ᱜᱮᱞᱮ ᱛᱤᱭᱳᱜ ᱠᱟᱭᱟ ᱦᱚᱸ᱾ ᱱᱤᱛᱚᱜ ᱫᱚ ᱚᱱᱟ ᱠᱚᱫᱚ ᱵᱟᱝᱟ, ᱦᱟᱯᱟ ᱦᱚᱸᱠᱤᱱ ᱤᱭᱟᱹ ᱠᱟᱫᱟ, ᱵᱟᱹᱜᱤ ᱠᱟᱫᱟ᱾ ᱛᱟᱨᱯᱚᱨᱮ ᱟᱹᱠᱤᱱ ᱛᱮᱜᱮ ᱠᱤᱱ ᱛᱟᱲᱟᱢ ᱫᱟᱲᱮᱭᱟᱜ ᱠᱟᱱᱟ, ᱫᱟᱬᱟ ᱵᱟᱲᱟ ᱫᱟᱲᱮᱭᱟᱜ ᱠᱟᱱᱟ ᱠᱤᱱ, ᱡᱚᱢ ᱧᱩ ᱡᱚᱛᱚ ᱱᱟᱯᱟᱭ ᱜᱮ᱾ ᱦᱳᱭ, ᱢᱟᱲᱟᱝ ᱫᱚ ᱚᱱᱮ ᱚᱱᱠᱟ, ᱢᱟᱱᱮ, ᱦᱚᱵᱚᱨ ᱚᱰᱚᱠ ᱦᱚᱵᱚᱨ ᱠᱷᱟᱹᱲ, ᱛᱤᱭᱟᱹᱜ ᱚᱰᱚᱠ ᱛᱤᱭᱟᱹᱜ ᱠᱷᱟᱹᱲ, ᱤᱱᱟᱹ ᱛᱟᱭᱚᱢ ᱫᱚ ᱦᱟᱯᱟ ᱛᱮ ᱛᱟᱲᱟᱢ ᱠᱮᱜᱼᱟ᱾ ᱱᱤᱛᱚᱜ ᱫᱚ ᱱᱟᱦᱟᱜ ᱡᱚᱛᱚᱣᱟᱜ ᱴᱷᱤᱠ ᱜᱮᱭᱟ᱾ ᱡᱮᱢᱚᱱ ᱠᱤ ᱢᱮᱨᱚᱢ ᱠᱚᱭ ᱧᱮᱞ ᱫᱟᱲᱮᱭᱟᱠᱚ ᱠᱟᱱᱟ ᱟᱨ ᱜᱟᱹᱭ ᱢᱤᱦᱩ ᱠᱚᱭ ᱧᱮᱞ ᱫᱟᱲᱮᱭᱟᱠᱚ ᱠᱟᱱᱟ᱾ ᱟᱪᱪᱷᱟ, ᱟᱹᱵᱤᱱ ᱨᱟᱱ ᱤᱫᱤ ᱠᱟᱛᱮ ᱛᱤᱱᱟᱹᱜ ᱫᱤᱱᱮ ᱡᱚᱢ ᱠᱮᱫ ᱯᱚᱨᱮ ᱱᱤᱭᱩᱴᱨᱟᱞ, ᱢᱟᱱᱮ ᱪᱮᱫ, ᱱᱚᱨᱢᱟᱞ ᱡᱳᱱ ᱛᱮ ᱦᱮᱡ ᱮᱱᱟᱭ, ᱱᱚᱨᱢᱟᱞ ᱮᱱᱟᱭ ᱛᱟᱭ ᱠᱤᱰᱱᱤ? ᱚᱱᱠᱟ ᱫᱚ ᱡᱟᱦᱟᱸ ᱱᱟᱜ ᱞᱤᱧ ᱩᱭᱦᱟᱹᱨᱟ, ᱢᱟᱱᱮ 1 ᱢᱟᱹᱦᱱᱟᱹ 3 ᱫᱤᱱ ᱜᱟᱱ ᱦᱩᱭᱩᱜᱼᱟ᱾ ᱤᱱᱟᱹ ᱫᱤᱱ ᱯᱚᱨᱮ ᱠᱷᱟᱱ ᱜᱮ ᱯᱩᱨᱟᱹ ᱱᱚᱨᱢᱟᱞ ᱡᱳᱱ ᱛᱮ ᱦᱮᱡ ᱮᱱᱟᱭ᱾ ᱚᱱᱠᱟ᱾ ᱟᱨ ᱡᱚᱢ ᱫᱟᱲᱮᱭᱟᱫᱟᱭ? ᱦᱳᱭ, ᱡᱚᱢ ᱫᱟᱲᱮᱭᱟᱫᱟᱭ ᱡᱚᱛᱚᱣᱟᱜ᱾ ᱫᱩᱲᱩᱵ ᱫᱟᱲᱮᱭᱟᱫᱟᱭ? ᱱᱟᱯᱟᱭ ᱜᱮ ᱫᱩᱲᱩᱵ ᱫᱟᱲᱮᱭᱟᱫᱟᱭ, ᱡᱚᱛᱚᱣᱟᱜ ᱴᱷᱤᱠ ᱜᱮ, ᱵᱮᱥ ᱦᱚᱲ ᱞᱮᱠᱟ ᱜᱮ᱾ ᱛᱟᱭᱚᱢ ᱨᱚᱲ ᱠᱚᱭ ᱨᱚᱲ ᱫᱟᱲᱮᱭᱟᱫᱟ, ᱵᱮᱥ ᱜᱮ, ᱱᱟᱯᱟᱭ ᱜᱮ᱾ ᱵᱮᱥ ᱜᱮ, ᱱᱟᱯᱟᱭ ᱜᱮ᱾ ᱟᱫᱚ ᱢᱮᱠᱥᱤᱢᱟᱢ ᱧᱮᱞᱚᱜᱚᱜ ᱠᱟᱱᱟ, ᱡᱟᱦᱟᱸ ᱞᱮᱠᱟ ᱵᱟᱰᱟᱭ ᱠᱮᱜᱼᱟᱹᱧ ᱟᱯᱮ ᱴᱷᱮᱱ ᱜᱮ ᱟᱨ ᱢᱤᱫᱴᱟᱝ, ᱩᱱᱤ 1.78 ᱥᱮᱫ ᱨᱮ ᱛᱟᱦᱮᱸ ᱠᱟᱱᱟ, ᱠᱨᱤᱴᱤᱱᱟᱭᱤᱱ ᱛᱟᱭ, ᱠᱤᱰᱱᱤ ᱛᱟᱭ, ᱩᱱᱤ ᱦᱚᱲᱮ ᱰᱮᱛᱷ ᱠᱮᱜᱼᱟ᱾ ᱛᱚ ᱢᱟᱱᱮ ᱤᱧ ᱫᱚ ᱱᱚᱣᱟ ᱢᱮᱢᱮᱱ ᱥᱟᱱᱟᱧ ᱠᱟᱱᱟ, ᱚᱠᱚᱭ ᱠᱚᱣᱟᱜ ᱪᱚ ᱵᱷᱟᱜᱮ ᱚᱠᱟ ᱞᱮᱠᱟ, ᱢᱟᱱᱮ ᱤᱧ ᱫᱚ ᱱᱚᱣᱟᱧ ᱵᱟᱲᱟᱭᱟ ᱠᱤᱰᱱᱤ, ᱠᱨᱤᱴᱤᱱᱟᱭᱤᱱ ᱵᱟᱠᱷᱟᱱ ᱠᱤᱰᱱᱤ ᱵᱤᱢᱟᱨ ᱨᱮᱫᱚ ᱢᱮᱠᱥᱤᱢᱟᱢ ᱜᱚᱜᱚᱡ ᱠᱟᱱᱟ ᱢᱮᱱᱛᱮ᱾ ᱟᱫᱚ ᱚᱱᱟ ᱛᱩᱞᱚᱱᱟ ᱞᱮᱠᱟᱛᱮ, ᱚᱱᱟ ᱞᱮᱠᱟᱛᱮ, ᱚᱱᱟ ᱦᱤᱥᱟᱹᱵ ᱞᱮᱠᱷᱟᱡ, ᱢᱟᱱᱮ ᱚᱱᱟ ᱞᱮᱠᱟ ᱛᱮᱜᱮ ᱡᱩᱫᱤ ᱱᱚᱰᱮᱱᱟᱜ ᱨᱟᱱ ᱡᱚᱢ ᱠᱟᱛᱮ ᱟᱹᱵᱤᱱ ᱵᱟᱠᱷᱨᱟ ᱟᱭᱳ ᱛᱮᱦᱮᱧ ᱱᱟᱯᱟᱭᱮᱱᱟᱭ, ᱟᱹᱵᱤᱱ ᱪᱮᱫ ᱵᱤᱱ ᱯᱷᱤᱞᱟ, ᱪᱮᱫ ᱵᱤᱱ ᱩᱭᱦᱟᱹᱨᱟ, ᱪᱮᱫ ᱵᱤᱱ ᱢᱮᱱᱟ? ᱜᱚᱢᱠᱮ, ᱡᱟᱦᱟᱸ ᱠᱟᱛᱷᱟ ᱵᱤᱱ ᱞᱟᱹᱭ ᱥᱚᱫᱚᱨ ᱠᱮᱫ, ᱟᱹᱰᱤ ᱫᱩᱠ ᱞᱤᱧ ᱵᱩᱡᱷᱟᱹᱣᱟ᱾ ᱡᱮ ᱟᱹᱵᱤᱱ ᱡᱟᱦᱟᱸ ᱞᱮᱠᱟ ᱵᱤᱱ ᱢᱮᱱ ᱠᱮᱜᱼᱟ ᱡᱮ ᱠᱨᱤᱴᱤᱱᱟᱭᱤᱱ ᱛᱟᱹᱠᱤᱱ ᱠᱚᱢ ᱜᱮ ᱛᱟᱦᱮᱸ ᱠᱟᱱᱟ, ᱛᱚ ᱟᱠᱚᱣᱟᱜ ᱵᱷᱩᱞ ᱛᱟᱦᱮᱸᱭᱮᱱᱟ᱾ ᱢᱟᱱᱮ ᱡᱟᱦᱟᱱᱟᱜ ᱢᱟᱱᱮ ᱴᱷᱤᱠ ᱵᱮᱥ ᱱᱟᱯᱟᱭ ᱡᱟᱦᱟᱱᱟᱜ ᱵᱚᱱ ᱨᱟᱱ ᱢᱩᱨᱜᱟᱹᱱ ᱠᱚᱣᱟ, ᱚᱱᱟ ᱦᱚᱨ ᱵᱟᱠᱚ ᱯᱟᱸᱡᱟ ᱞᱮᱫᱟ᱾ ᱡᱟᱦᱟᱸ ᱞᱮᱠᱟ ᱪᱮ ᱢᱤᱫᱴᱤᱡ ᱫᱟᱹᱭᱠᱟᱹ ᱞᱤᱧ ᱢᱮᱱᱟ, ᱟᱹᱵᱤᱱ ᱴᱷᱮᱱ ᱞᱤᱧ ᱦᱮᱡ ᱮᱱᱟ ᱮᱛᱚᱦᱚᱵ ᱠᱷᱚᱱ ᱜᱮ, ᱢᱟᱱᱮ ᱥᱳᱥᱟᱞ ᱢᱤᱰᱤᱭᱟ ᱠᱚᱨᱮ ᱞᱤᱧ ᱧᱮᱞ ᱠᱮᱜᱼᱟ, ᱟᱹᱰᱤ ᱜᱟᱱ ᱡᱟᱦᱟᱸ ᱥᱟᱹᱨᱤ ᱠᱟᱛᱷᱟ ᱞᱤᱧ ᱵᱟᱲᱟᱭ ᱠᱮᱜᱼᱟ, ᱦᱮᱡ ᱮᱱᱟᱞᱤᱧ᱾ ᱱᱤᱛᱚᱜ ᱟᱹᱞᱤᱧᱤᱡ ᱟᱭᱳ ᱫᱚ ᱯᱷᱤᱴᱯᱷᱟᱴ ᱢᱮᱱᱟᱭᱟ, ᱡᱚᱛᱚ ᱟᱹᱰᱤ ᱱᱟᱯᱟᱭ, ᱟᱹᱰᱤ ᱫᱟᱲᱮ ᱜᱮ, ᱰᱟᱴᱢᱚᱴ ᱜᱮ ᱢᱮᱱᱟᱭᱟ᱾ ᱛᱚ ᱚᱱᱟ ᱦᱤᱥᱟᱹᱵ ᱜᱮ ᱩᱱᱠᱩ ᱦᱚᱸ ᱡᱩᱫᱤ ᱦᱩᱱᱟᱹᱝ ᱟᱹᱞᱤᱧᱟᱜ ᱩᱭᱦᱟᱹᱨ ᱛᱮ ᱡᱩᱫᱤ ᱚᱱᱠᱟ ᱜᱮ ᱦᱩᱱᱟᱹᱝ ᱨᱟᱱ ᱢᱩᱨᱜᱟᱹᱱ ᱱᱟᱯᱟᱭ ᱛᱮ ᱦᱩᱱᱟᱹᱝ ᱦᱩᱭ ᱠᱚᱜᱼᱟ, ᱮᱱᱠᱷᱟᱱ ᱫᱚ ᱯᱟᱞᱮᱱᱚᱜ ᱛᱮᱦᱮᱧ ᱫᱚ ᱩᱱᱠᱤᱱ ᱫᱚᱠᱤᱱ ᱛᱟᱦᱮᱸ ᱠᱚᱜ ᱜᱮᱭᱟ᱾ ᱵᱟᱹᱠᱤᱱ ᱦᱟᱱᱟ ᱯᱩᱨᱤ᱾ ᱛᱟᱞᱟ ᱨᱮᱞᱤᱧ ᱠᱩᱞᱤ ᱞᱮᱫ ᱠᱚᱣᱟ᱾ ᱟᱪᱪᱷᱟ, ᱟᱪᱪᱷᱟ᱾ ᱟᱹᱠᱤᱱᱟᱜ ᱟᱡᱟᱨ ᱵᱟᱨᱮᱛᱮ, ᱟᱫᱚ ᱥᱩᱜᱟᱨ ᱦᱚᱸ ᱛᱟᱦᱮᱸ ᱠᱟᱱᱟ, ᱦᱮᱸ, ᱦᱮᱸ᱾ ᱛᱟᱨᱯᱚᱨᱮ ᱠᱤᱰᱱᱤ ᱯᱨᱚᱵᱞᱮᱢ ᱦᱚᱸ ᱛᱟᱦᱮᱸ ᱠᱟᱱᱟ᱾ ᱛᱚ ᱚᱱᱟ ᱦᱤᱥᱟᱹᱵ ᱛᱮ ᱞᱟᱹᱭ ᱛᱟᱦᱮᱱ ᱠᱚ ᱚᱠᱟ ᱨᱮᱭᱟᱜ ᱡᱟᱦᱟᱸ ᱫᱮᱥᱤ ᱨᱟᱱ ᱠᱚ ᱡᱚᱢ ᱞᱟᱜᱼᱟ, ᱚᱱᱠᱟ ᱠᱚ ᱞᱟᱹᱭ ᱛᱟᱦᱮᱱ, ᱟᱨ ᱜᱮ ᱢᱮᱰᱤᱠᱮᱞ ᱠᱚ ᱤᱫᱤ ᱠᱮᱫᱮᱭᱟ᱾ ᱛᱚ ᱦᱟᱱᱟ ᱱᱟᱣᱟ ᱡᱟᱦᱟᱸ ᱪᱤᱠᱤᱛᱥᱟ ᱦᱩᱭᱱᱟ, ᱴᱨᱤᱴᱢᱮᱱᱴ ᱦᱩᱭᱱᱟ, ᱚᱱᱮ ᱚᱱᱟ ᱦᱩᱭᱱᱟ ᱚᱥᱩᱵᱤᱫᱷᱟ᱾ ᱢᱟᱱᱮ ᱚᱠᱟ ᱨᱟᱱ ᱛᱮ ᱥᱟᱵᱚᱜ ᱠᱟᱱᱟ, ᱚᱠᱟ ᱨᱟᱱ ᱛᱮ ᱵᱟᱭ ᱥᱟᱵᱚᱜ ᱠᱟᱱᱟ, ᱴᱷᱟᱹᱣᱠᱟᱹ ᱱᱟᱦᱟᱜ ᱵᱟᱭ ᱵᱟᱰᱟᱭ ᱫᱟᱲᱮᱭᱟᱜᱼᱟ᱾ ᱦᱟᱱᱟ ᱫᱤᱱ, ᱢᱟᱱᱮ ᱢᱮᱰᱤᱠᱮᱞ ᱨᱮᱭᱟᱜ ᱠᱤᱪᱷᱩ ᱫᱤᱱ ᱦᱩᱭᱱᱟ, ᱰᱚᱠᱴᱚᱨ ᱨᱮᱭᱟᱜ ᱠᱤᱪᱷᱩ ᱫᱤᱱ ᱦᱩᱭᱱᱟ, ᱟᱨ ᱛᱟᱨᱯᱚᱨᱮ ᱟᱵᱚ ᱠᱚᱵᱤᱨᱟᱡᱟᱜ ᱠᱤᱪᱷᱩ ᱫᱤᱱ ᱦᱩᱭᱱᱟ᱾ ᱛᱚ ᱚᱱᱟ ᱦᱤᱥᱟᱹᱵ ᱛᱮ ᱴᱷᱟᱹᱣᱠᱟᱹ ᱵᱟᱭ ᱵᱟᱰᱟᱭ ᱞᱮᱱᱟ᱾ ᱛᱚ ᱟᱹᱞᱤᱧᱟᱜ ᱢᱮᱱ ᱫᱚ ᱱᱚᱣᱟ ᱜᱮ, ᱡᱟᱦᱟᱸ ᱨᱟᱱ ᱜᱮ ᱡᱩᱫᱤ ᱟᱵᱚ ᱪᱤᱠᱤᱛᱥᱟ ᱠᱟᱱᱟ ᱵᱚᱱ, ᱴᱨᱤᱴᱢᱮᱱᱴ ᱵᱚᱱ ᱦᱟᱛᱟᱣᱮᱜᱼᱟ, ᱦᱳᱭ ᱛᱚ᱾ ᱵᱚᱱ ᱧᱮᱞ ᱧᱚᱜ ᱢᱟ ᱜᱟᱱᱚᱜ ᱠᱟᱱᱟ ᱪᱮ ᱵᱟᱝᱟ᱾ ᱦᱟᱲᱵᱟᱲᱤ ᱨᱮᱭᱟᱜ ᱫᱚ ᱵᱟᱝᱟ, ᱵᱟᱠᱷᱟᱱ ᱛᱟᱞᱟ ᱦᱚᱲ ᱫᱚ ᱱᱚᱝᱠᱟ ᱦᱚᱸᱠᱚ ᱩᱭᱦᱟᱹᱨᱟ, ᱟᱞᱮᱭᱟᱜ ᱴᱟᱠᱟ ᱯᱩᱭᱥᱟᱹ ᱵᱮᱥᱤ ᱢᱮᱱᱟᱜᱼᱟ᱾ ᱵᱮᱥ, ᱵᱮᱥ᱾ ᱢᱟᱱᱮ ᱛᱮᱦᱮᱧ ᱱᱚᱰᱮ ᱢᱤᱫᱴᱤᱡ ᱡᱟᱭᱜᱟ ᱞᱮ ᱤᱫᱤ ᱠᱮᱫᱮ, ᱟᱨ ᱜᱮ ᱵᱮᱥ ᱢᱮᱰᱤᱠᱮᱞ ᱞᱮ ᱤᱫᱤᱭᱮᱭᱟ, ᱟᱨ ᱜᱮ ᱚᱸᱰᱮ ᱠᱷᱚᱱ ᱵᱮᱥ ᱢᱮᱰᱤᱠᱮᱞ᱾ ᱛᱚ ᱚᱱᱠᱟ ᱫᱚ ᱵᱟᱝ ᱜᱮ, ᱟᱹᱞᱤᱧᱟᱜ ᱩᱭᱦᱟᱹᱨ ᱱᱟ᱾ ᱛᱚ ᱢᱤᱫᱴᱤᱡ ᱡᱟᱦᱟᱸ ᱢᱮᱰᱤᱥᱤᱱ ᱪᱟᱹᱞᱩ ᱟᱠᱟᱱᱟ, ᱠᱤᱪᱷᱩ ᱫᱤᱱ ᱪᱟᱹᱞᱩᱜ ᱢᱟ, ᱚᱱᱟ ᱤᱢᱯᱨᱩᱵᱷ ᱮᱜᱼᱟ ᱪᱮ ᱵᱟᱝᱟ ᱚᱱᱟ ᱢᱮᱰᱤᱥᱤᱱ ᱛᱮ, ᱤᱱᱟᱹ ᱯᱚᱨᱮ ᱟᱵᱚ ᱰᱤᱥᱤᱡᱮᱱ ᱤᱫᱤ ᱦᱩᱭ ᱟᱵᱚᱱᱟ ᱡᱮ ᱱᱚᱣᱟ ᱢᱮᱰᱤᱥᱤᱱ ᱵᱟᱭ ᱜᱟᱱᱚᱜᱼᱟ, ᱱᱮᱠᱥᱴ ᱞᱮᱵᱮᱞ ᱡᱟᱦᱟᱸ ᱢᱮᱱᱟᱜᱼᱟ ᱚᱱᱟ ᱵᱚᱱ ᱞᱮᱵᱮᱞ ᱫᱚᱨᱠᱟᱨ᱾ ᱛᱚ ᱟᱹᱞᱤᱧᱟᱜ ᱡᱟᱦᱟᱸ ᱞᱤᱧ ᱢᱮᱱᱟ, ᱟᱹᱞᱤᱧ ᱟᱭᱳ ᱵᱟᱠᱷᱨᱟ, ᱛᱚ ᱜᱚᱢᱠᱮ ᱟᱹᱵᱤᱱ ᱴᱷᱮᱱ ᱠᱷᱚᱱ ᱡᱟᱦᱟᱸ ᱨᱟᱱ ᱞᱤᱧ ᱤᱫᱤ ᱠᱮᱜᱼᱟ, 1 ᱢᱟᱹᱦᱱᱟᱹ 3 ᱫᱤᱱ ᱡᱟᱦᱟᱸ ᱞᱤᱧ ᱢᱮᱱ ᱠᱮᱜᱼᱟ, ᱛᱚ ᱚᱱᱟ ᱢᱟᱲᱟᱝ ᱨᱮᱜᱮ, 1 ᱢᱟᱹᱦᱱᱟᱹ ᱢᱟᱲᱟᱝ ᱨᱮᱜᱮ, ᱢᱟᱱᱮ ᱯᱟᱠᱟᱯᱟᱠᱤ 25 ᱫᱤᱱ ᱜᱟᱱ ᱦᱩᱭᱩᱜᱼᱟ, ᱦᱮᱸ, ᱦᱮᱸ᱾ ᱛᱚ ᱨᱟᱱᱮ ᱡᱚᱢ ᱠᱮᱜᱼᱟ, ᱴᱮᱥᱴ ᱠᱮᱜᱼᱟ ᱞᱤᱧ, ᱢᱟᱲᱟᱝ ᱡᱟᱦᱟᱸ ᱛᱤᱱᱟᱹᱜ ᱛᱟᱭ ᱛᱟᱦᱮᱸ ᱠᱟᱱᱟ ᱟᱡᱟᱜ ᱯᱨᱚᱵᱞᱮᱢ, ᱦᱮᱸ, ᱦᱮᱸ᱾ ᱠᱨᱤᱭᱮᱴᱤᱱᱤᱱ, ᱥᱩᱜᱟᱨ, ᱵᱟᱥ, ᱛᱚ ᱵᱟᱥ᱾ ᱚᱱᱟ ᱠᱷᱚᱱ ᱟᱹᱰᱤ ᱜᱟᱱ ᱠᱚᱢ ᱮᱱᱟ, ᱢᱟᱱᱮ ᱱᱚᱨᱢᱟᱞ ᱞᱮᱵᱮᱞ ᱛᱮ ᱦᱮᱡ ᱮᱱᱟ᱾ ᱮᱱᱠᱷᱟᱱ ᱟᱹᱞᱤᱧ ᱚᱸᱰᱮ ᱠᱷᱚᱱ ᱟᱹᱵᱤᱱᱟᱜ ᱨᱟᱱ ᱞᱤᱧ ᱯᱟᱹᱛᱭᱟᱹᱣ ᱮᱱᱟ ᱡᱮ ᱟᱹᱵᱤᱱᱟᱜ ᱨᱟᱱ ᱫᱚᱭ ᱥᱟᱵᱮᱫ ᱜᱮᱭᱟ ᱢᱮᱱᱛᱮ, ᱠᱟᱹᱢᱤ ᱜᱮᱭᱟᱭ ᱢᱮᱱᱛᱮ᱾ ᱠᱟᱹᱢᱤ ᱜᱮᱭᱟᱭ ᱢᱮᱱᱛᱮ᱾ ᱛᱚ ᱟᱹᱵᱤᱱᱟᱜ ᱨᱟᱱ ᱮᱱᱠᱷᱟᱱ ᱞᱤᱧ ᱠᱚᱱᱴᱤᱱᱤᱭᱩ ᱞᱤᱧ ᱫᱚᱦᱚ ᱠᱮᱫ ᱜᱮᱭᱟ, ᱱᱤᱛᱚᱜ ᱫᱚ ᱯᱩᱨᱟᱹ ᱰᱟᱸᱴ ᱢᱚᱴ ᱢᱮᱱᱟᱭᱟ, ᱵᱮᱥ ᱦᱚᱲ ᱞᱮᱠᱟ᱾ ᱟᱹᱰᱤ ᱚᱱᱟ ᱞᱟᱹᱜᱤᱫ ᱫᱚ ᱜᱚᱢᱠᱮ ᱟᱹᱰᱤ ᱟᱹᱰᱤ ᱥᱟᱨᱦᱟᱣ ᱞᱤᱧ ᱮᱢᱟ ᱵᱤᱱᱟ᱾ ᱱᱟᱯᱟᱭ ᱜᱮ᱾ ᱟᱫᱚ ᱱᱚᱝᱠᱟ ᱜᱮ ᱥᱟᱹᱨᱤᱜᱮ ᱱᱚᱣᱟ ᱠᱟᱛᱷᱟ ᱡᱟᱦᱟᱸ ᱵᱤᱱ ᱞᱟᱹᱭ ᱠᱮᱜᱼᱟ, ᱱᱚᱝᱠᱟ ᱜᱮ ᱢᱤᱫᱴᱟᱝ ᱢᱟ ᱵᱟᱝ ᱵᱟᱨᱭᱟ ᱯᱮᱭᱟ ᱱᱚᱝᱠᱟ ᱠᱚ ᱞᱤᱧ ᱧᱮᱞ ᱟᱠᱟᱫ ᱠᱚᱣᱟ, ᱢᱟᱱᱮ ᱧᱮᱞ ᱫᱚ ᱪᱮᱫ, ᱟᱹᱞᱤᱧ ᱨᱮᱱ ᱯᱟᱥᱮ ᱯᱮᱥᱮᱱᱴ ᱜᱮ, ᱡᱚᱢᱟᱠᱚ, ᱡᱚᱢᱟᱠᱚ, ᱦᱚᱨᱚᱵᱚᱨᱚᱜ ᱟᱠᱚ, ᱢᱟᱱᱮ 10 ᱫᱤᱱ ᱜᱟᱱ, ᱩᱦᱩᱸ, ᱱᱚᱣᱟ ᱛᱮ ᱯᱟᱞᱮᱱ ᱵᱟᱭ ᱵᱮᱥᱚᱜᱼᱟ, ᱟᱨᱦᱚᱸ 10 ᱫᱤᱱ ᱜᱟᱱᱮ ᱡᱚᱢᱟ, ᱱᱚᱣᱟ ᱛᱮ ᱯᱟᱞᱮ ᱵᱟᱭ ᱵᱮᱥᱚᱜᱼᱟ, ᱛᱟᱭᱚᱢ ᱮᱴᱟᱜ ᱨᱮ ᱟᱨᱦᱚᱸᱭ ᱫᱟᱹᱲᱟ᱾ ᱚᱱᱠᱟ ᱚᱱᱠᱟ ᱛᱮᱜᱮ ᱢᱤᱫᱴᱟᱝ ᱫᱚ 4 ᱛᱟᱭ ᱛᱟᱦᱮᱸ ᱠᱟᱱᱟ ᱠᱨᱤᱴᱤᱱᱟᱭᱤᱱ ᱢᱤᱫ ᱦᱚᱲᱟᱜ, 4 ᱠᱷᱚᱱᱟᱜ 2 ᱞᱤᱧ ᱟᱬᱜᱚ ᱠᱮᱜᱼᱟ᱾ ᱟᱫᱚ ᱟᱠᱚᱣᱟᱜ ᱱᱤᱛ ᱵᱤᱱ ᱢᱮᱱ ᱠᱮᱫ ᱞᱮᱠᱟ ᱴᱟᱠᱟ ᱯᱩᱭᱥᱟᱹ ᱛᱟᱠᱚ ᱢᱮᱱᱟᱜᱼᱟ, ᱮᱱᱠᱷᱟᱱ ᱟᱠᱚᱨᱮᱱ ᱯᱮᱲᱟ, ᱢᱟᱱᱮ ᱱᱟᱦᱟᱜ ᱫᱟᱹᱭ ᱛᱮᱧᱟᱝ ᱛᱟᱠᱚ, ᱩᱱᱤ ᱠᱚᱲᱟ ᱜᱤᱫᱽᱨᱟᱹ ᱨᱮᱱ ᱫᱟᱹᱭ ᱛᱮᱧᱟᱝ ᱛᱟᱠᱚ, ᱩᱱᱠᱩᱣᱟᱜ ᱟᱹᱱᱤᱡ ᱫᱷᱟᱹᱱᱤᱡ ᱯᱩᱭᱥᱟᱹ ᱢᱮᱱᱟᱜᱼᱟ᱾ ᱟᱫᱚ ᱫᱟᱹᱭ ᱡᱚᱠᱷᱚᱱ ᱛᱟᱭ ᱢᱮᱱ ᱠᱮᱜᱼᱟ, "ᱵᱟᱝᱟ, ᱠᱳᱣᱟᱞᱤᱴᱤ ᱫᱷᱟᱨᱟ ᱴᱨᱤᱴᱢᱮᱱᱴ ᱦᱩᱭᱩᱜᱼᱟ, ᱪᱚᱞᱚ ᱤᱫᱤᱭᱮᱭᱟᱵᱚᱱ ᱠᱚᱴᱚᱠ ᱥᱮᱫ ᱜᱮ", ᱤᱫᱤ ᱠᱮᱫᱮᱭᱟ ᱠᱚ ᱠᱚᱴᱚᱠ᱾ ᱠᱚᱴᱚᱠ ᱨᱮᱠᱚ ᱫᱚᱦᱚ ᱠᱮᱫᱮᱭᱟ ᱰᱷᱮᱨ ᱫᱚ ᱵᱟᱝ, 1 ᱢᱟᱹᱦᱱᱟᱹ ᱛᱟᱭᱚᱢ ᱯᱩᱨᱟᱹ ᱵᱤᱥᱛᱤᱭᱮᱱᱟ, ᱥᱮᱴᱮᱨᱮᱱ ᱛᱟᱭᱟ 7᱾ ᱟᱹᱞᱤᱧ ᱞᱤᱧ ᱟᱬᱜᱚ ᱞᱮᱜᱼᱟ᱾ ᱛᱚ 7, ᱢᱟᱱᱮ ᱠᱳᱣᱟᱞᱤᱴᱤ ᱴᱨᱤᱴᱢᱮᱱᱴ ᱠᱚ ᱤᱫᱤ ᱠᱮᱫᱮᱭᱟ ᱱᱟᱦᱟᱜ, ᱟᱠᱚᱣᱟᱜ ᱢᱟᱱᱮ ᱫᱚ ᱯᱩᱭᱥᱟᱹ ᱢᱮᱱᱟᱜᱼᱟ ᱛᱚ, 7 ᱛᱟᱭ ᱰᱷᱮᱨ ᱮᱱᱟ᱾ 7 ᱛᱟᱭ ᱰᱷᱮᱨ ᱮᱱ ᱠᱷᱟᱱ ᱟᱨᱦᱚᱸ ᱱᱚᱰᱮ ᱠᱚ ᱟᱹᱜᱩ ᱨᱩᱣᱟᱹᱲ ᱠᱮᱫᱮᱭᱟ ᱤᱧ ᱴᱷᱮᱱ ᱜᱮ᱾ ᱛᱚ ᱤᱧ ᱡᱚᱠᱷᱚᱱᱤᱧ ᱴᱨᱤᱴᱢᱮᱱᱴ ᱠᱮᱫᱮᱭᱟ, ᱟᱨᱦᱚᱸ ᱛᱟᱭᱚᱢ 4 ᱫᱷᱟᱹᱨᱤᱡ ᱠᱚ ᱟᱬᱜᱚ ᱠᱮᱜᱼᱟ᱾ 1 ᱥᱚᱯᱛᱟᱦᱚ ᱛᱮ ᱟᱨ ᱛᱤᱱᱟᱹᱜ ᱟᱬᱜᱚᱱᱟ? ᱟᱬᱜᱚᱭᱮᱱᱟ᱾ ᱟᱬᱜᱚᱭᱮᱱ ᱯᱚᱨᱮ ᱟᱨᱦᱚᱸ ᱚᱱᱠᱟ ᱜᱮᱠᱚ ᱚᱰᱚᱠ ᱠᱮᱜᱼᱟ, ᱵᱟᱝᱟ ᱠᱟᱹᱴᱤᱡ ᱠᱳᱣᱟᱞᱤᱴᱤ ᱫᱷᱟᱨᱟ ᱵᱚᱱ ᱴᱮᱥᱴ ᱮᱭᱟ, ᱪᱚᱞᱚ ᱵᱟᱨᱤᱯᱚᱫᱟ ᱥᱮᱫ ᱵᱚᱱ ᱤᱫᱤᱭᱟ, ᱟᱨ ᱠᱚ ᱤᱫᱤ ᱟᱠᱟᱫᱮᱭᱟ ᱦᱟᱱᱛᱮ᱾ ᱛᱚ ᱱᱚᱜᱼᱚᱭ ᱱᱚᱝᱠᱟ ᱦᱟᱸᱰᱮ ᱱᱟᱰᱮ ᱚᱱᱮ ᱠᱚ ᱢᱮᱱ ᱠᱮᱫ ᱞᱮᱠᱟ, ᱢᱚᱬᱮ ᱴᱷᱮᱱ ᱡᱩᱫᱤ ᱟᱢ 10 ᱯᱷᱩᱴ ᱠᱟᱛᱮ, 10 ᱢᱚᱠᱟ ᱠᱟᱛᱮᱢ ᱞᱟᱭᱟ, ᱫᱟᱜ ᱚᱠᱟ ᱨᱮᱦᱚᱸ ᱵᱟᱭ ᱥᱮᱴᱮᱨᱚᱜᱼᱟ᱾ ᱥᱟᱹᱨᱤ ᱠᱟᱛᱷᱟ᱾ ᱢᱤᱫ ᱴᱷᱮᱱ ᱜᱮ ᱡᱩᱫᱤ ᱚᱱᱟ 10 10 ᱠᱟᱛᱮ, ᱢᱟᱱᱮ ᱢᱚᱬᱮ ᱴᱷᱮᱱᱟᱜ 10 ᱜᱮ ᱢᱤᱫ ᱴᱷᱮᱱ ᱜᱮᱢ ᱞᱟ ᱠᱮᱜᱼᱟ, ᱱᱤᱦᱟᱹᱛᱤ 50-60 ᱯᱷᱤᱴ ᱦᱩᱭᱩᱜᱼᱟ, ᱚᱸᱰᱮ ᱠᱷᱚᱱ ᱫᱟᱜ ᱫᱚ ᱥᱤᱭᱳᱨ ᱚᱰᱚᱠᱚᱜᱼᱟ᱾ ᱛᱚ ᱚᱱᱟ ᱞᱮᱠᱟᱱ ᱠᱟᱛᱷᱟ ᱜᱮ, ᱴᱨᱤᱴᱢᱮᱱᱴ ᱫᱚ ᱱᱚᱜᱼᱚᱭ ᱦᱚᱲ ᱢᱟᱠᱚ ᱵᱮᱥᱚᱜ ᱠᱟᱱ ᱜᱮᱭᱟ, ᱟᱫᱚ ᱵᱮᱥ ᱢᱟ, ᱟᱫᱚ ᱪᱟᱸᱫᱚ ᱵᱚᱸᱜᱟ ᱛᱷᱩᱢ ᱜᱤᱧ ᱢᱮᱱᱟ, ᱚᱱᱮ ᱦᱟᱸᱜ ᱠᱚᱢ ᱫᱤᱱ ᱨᱮᱠᱚ ᱪᱮᱧᱡᱚᱜ ᱠᱟᱱᱟ, ᱛᱟᱨᱟ ᱠᱚᱫᱚ 100% ᱠᱚ ᱠᱞᱤᱭᱟᱨᱚᱜ ᱠᱟᱱᱟ ᱠᱚᱢ ᱫᱤᱱ ᱨᱮ᱾ 1.5 ᱢᱟᱹᱦᱱᱟᱹ ᱠᱷᱚᱱᱟᱜ ᱟᱡᱟᱜ ᱨᱮᱡᱟᱞᱴ ᱫᱚ ᱵᱮᱥ ᱮ ᱧᱮᱞ ᱧᱟᱢᱟ᱾ ᱦᱳᱭ᱾ 1.5 ᱢᱟᱹᱦᱱᱟᱹ ᱛᱮᱦᱚᱸ ᱢᱤᱫ ᱦᱚᱲ ᱡᱩᱫᱤ ᱨᱮᱡᱟᱞᱴ ᱵᱮᱥ ᱵᱟᱭ ᱧᱮᱞ ᱠᱮᱜᱼᱟ, ᱮᱱᱠᱷᱟᱱ ᱫᱚ ᱤᱧ ᱦᱚᱸ ᱚᱱᱟᱜᱤᱧ ᱢᱮᱱᱟ, ᱫᱚᱦᱲᱟ ᱨᱤᱯᱳᱨᱴ ᱠᱚ ᱞᱟᱹᱭᱟᱹᱧ ᱢᱟ, ᱟᱨ ᱨᱤᱯᱳᱨᱴ ᱞᱟᱹᱭ ᱠᱟᱛᱮᱧ ᱯᱟᱸᱡᱟᱭᱟ ᱪᱮᱫ ᱯᱨᱚᱵᱞᱮᱢᱚᱜ ᱠᱷᱟᱹᱛᱤᱨ ᱱᱚᱣᱟ ᱠᱨᱤᱴᱤᱱᱤᱱ ᱛᱟᱭ ᱵᱟᱭ ᱠᱚᱢᱚᱜ ᱠᱟᱱᱟ᱾ ᱚᱱᱟ ᱯᱟᱸᱡᱟ ᱠᱟᱛᱮ ᱡᱩᱫᱤ ᱤᱧᱟᱹᱜ ᱨᱮ ᱚᱱᱟ ᱯᱷᱚᱨᱢᱩᱞᱟ ᱛᱤᱧ ᱵᱟᱹᱱᱩᱜᱼᱟ, ᱮᱱᱠᱷᱟᱱ ᱫᱚᱠᱚ ᱩᱪᱟᱹᱲ ᱫᱟᱲᱮᱭᱟᱜᱼᱟ ᱮᱴᱟᱜ ᱨᱮ᱾ ᱚᱱᱟ ᱞᱮᱠᱟᱱ ᱠᱟᱛᱷᱟ᱾ ᱟᱨ ᱵᱟᱝᱠᱷᱟᱱ ᱱᱚᱰᱮ ᱱᱚᱣᱟ ᱢᱮᱱᱟᱜᱼᱟ, ᱤᱧᱟᱹᱜ ᱠᱷᱟᱹᱲᱤ ᱯᱟᱹᱛᱤ ᱨᱮᱫᱚ ᱡᱩᱫᱤ ᱠᱨᱤᱴᱤᱱᱟᱭᱤᱱ, ᱢᱟᱱᱮ ᱠᱨᱤᱴᱤᱱᱟᱭᱤᱱ ᱰᱷᱮᱨ ᱜᱮ ᱛᱟᱭᱟ ᱟᱨ ᱩᱱᱤ ᱵᱚ ᱨᱟᱱᱮ ᱠᱟᱱᱟ, ᱟᱹᱞᱤᱧ ᱞᱤᱧ ᱢᱮᱱ ᱟᱠᱟᱫ 45 ᱫᱤᱱ, 45 ᱰᱮᱡ ᱛᱮ ᱟᱜᱟᱨ ᱵᱟᱭ ᱠᱚᱢᱚᱜᱼᱟ, ᱮᱱᱠᱷᱟᱱ ᱟᱡᱟᱜ ᱨᱤᱯᱳᱨᱴ ᱛᱟᱭ ᱫᱚᱦᱲᱟ ᱵᱚᱱ ᱧᱮᱞᱟ᱾ ᱨᱤᱯᱳᱨᱴ ᱨᱮ ᱱᱚᱣᱟ ᱦᱚᱸ ᱦᱩᱭ ᱫᱟᱲᱮᱭᱟᱜᱼᱟ, ᱡᱩᱫᱤ ᱡᱚᱢ ᱧᱩ ᱠᱚᱨᱮ ᱵᱟᱠᱷᱟᱱ ᱯᱨᱚᱵᱞᱮᱢᱚᱜᱼᱟ, ᱵᱟᱠᱷᱟᱱ ᱮᱴᱟᱜᱟᱜ ᱡᱩᱫᱤ ᱪᱮᱫ ᱵᱮᱢᱟᱨ ᱠᱚᱛᱮ ᱚᱰᱚᱠᱚᱜᱼᱟ, ᱮᱱᱠᱷᱟᱱ ᱦᱳᱭᱛᱳ ᱠᱨᱤᱴᱤᱱᱟᱭᱤᱱ ᱤᱱᱟᱹᱜ ᱜᱮ ᱛᱟᱦᱮᱱᱟ᱾ ᱤᱠᱷᱟᱹᱱ ᱡᱩᱫᱤ ᱵᱮᱥᱚᱜ ᱨᱮᱱᱟᱜ ᱢᱮᱱᱟᱜᱼᱟ, ᱮᱱᱠᱷᱟᱱ ᱫᱚ ᱱᱚᱣᱟ ᱵᱞᱟᱰ ᱤᱭᱩᱨᱤᱭᱟ ᱮᱠᱫᱚᱢ ᱠᱚᱢᱚᱜᱼᱟ᱾ ᱵᱞᱟᱰ ᱤᱭᱩᱨᱤᱭᱟ ᱡᱩᱫᱤ ᱠᱚᱢ ᱜᱮᱭᱟ ᱟᱨ ᱠᱨᱤᱴᱤᱱᱟᱭᱤᱱ ᱡᱩᱫᱤ ᱢᱮᱱᱟᱜ ᱜᱮᱭᱟ, ᱮᱱᱠᱷᱟᱱ ᱚᱸᱰᱮ ᱫᱚᱧ ᱢᱮᱱᱟ ᱱᱩᱭ ᱠᱤᱰᱱᱤ ᱫᱚᱧ ᱞᱟᱜᱟᱣ ᱮᱭᱟ᱾ ᱪᱮᱫ ᱪᱚ ᱱᱟᱥᱮᱱᱟᱜ ᱯᱷᱚᱞᱴ ᱢᱮᱱᱟᱜ ᱠᱷᱟᱹᱛᱤᱨ ᱠᱨᱤᱴᱤᱱᱟᱭᱤᱱ ᱵᱟᱭ ᱟᱬᱜᱚ ᱟᱠᱟᱱᱟ, ᱵᱞᱟᱰ ᱤᱭᱩᱨᱤᱭᱟ ᱫᱚ ᱟᱬᱜᱚ ᱟᱠᱟᱱᱟ᱾ ᱚᱱᱮ ᱚᱱᱠᱟ᱾ ᱡᱟᱦᱟᱸ ᱟᱨ ᱢᱤᱫ ᱫᱷᱟᱣ ᱛᱮᱠᱤᱱ ᱟᱬᱜᱚᱱᱟ ᱵᱞᱟᱰ ᱤᱭᱩᱨᱤᱭᱟ ᱵᱟᱠᱷᱟᱱ ᱠᱨᱤᱴᱤᱱᱟᱭᱤᱱ, ᱡᱩᱫᱤ ᱢᱤᱫ ᱫᱷᱟᱣ ᱛᱮ ᱵᱟᱝᱠᱷᱟᱱ ᱛᱟᱭᱚᱢ ᱢᱟᱲᱟᱝ ᱟᱹᱠᱤᱱ ᱡᱟᱦᱟᱸᱭ ᱜᱮ, ᱚᱱᱟ ᱫᱚ ᱦᱟᱸᱜ ᱯᱚᱡᱤᱴᱤᱵᱷ ᱠᱟᱱ ᱜᱮᱭᱟ᱾ ᱛᱚ ᱟᱨᱦᱚᱸ ᱛᱟᱨᱟ ᱛᱟᱨᱟ ᱠᱚ ᱢᱮᱱᱟ ᱟᱞᱵᱩᱢᱤᱱ ᱞᱤᱠᱮᱡᱚᱜ ᱠᱟᱱ ᱜᱮᱭᱟ᱾ ᱢᱤᱫᱴᱟᱝ ᱠᱟᱛᱷᱟ, ᱠᱤᱰᱱᱤ ᱡᱩᱫᱤ ᱯᱨᱚᱵᱞᱮᱢᱚᱜᱼᱟ, ᱠᱷᱟᱱ ᱟᱞᱵᱩᱢᱤᱱ ᱢᱟ ᱞᱤᱠᱮᱡᱚᱜ ᱜᱮᱭᱟ᱾ ᱦᱳᱭ᱾ ᱟᱨ ᱚᱱᱟ ᱨᱮᱜᱮ ᱥᱚᱞᱩᱥᱚᱱ ᱢᱮᱱᱟᱜᱼᱟ᱾ ᱡᱩᱫᱤ ᱡᱟᱦᱟᱸᱭᱟᱜ ᱠᱤᱰᱱᱤ ᱟᱡᱟᱨ ᱢᱟᱨᱮ ᱠᱚᱜᱼᱟ, ᱮᱱᱠᱷᱟᱱ ᱟᱞᱵᱩᱢᱤᱱ ᱞᱤᱠᱮᱡ ᱞᱚᱜᱚᱱ ᱫᱚ ᱵᱟᱭ ᱠᱚᱱᱴᱨᱳᱞᱚᱜᱼᱟ, ᱛᱚ ᱠᱚᱱᱴᱨᱳᱞᱚᱜᱼᱟ, ᱠᱚᱱᱴᱨᱳᱞᱚᱜᱼᱟ, ᱦᱳᱭ᱾ ᱵᱮᱥᱚᱜᱼᱟ᱾ ᱟᱨ ᱪᱮᱫ ᱮ ᱯᱨᱚᱵᱞᱮᱢᱚᱜ ᱠᱟᱱᱟ, ᱚᱱᱟ ᱰᱮᱞᱤ ᱢᱮᱥᱮᱡ ᱠᱟᱛᱮ, ᱢᱮᱥᱮᱡ ᱛᱮ ᱞᱟᱹᱭ ᱢᱮ, ᱵᱟᱠᱷᱟᱱ ᱯᱷᱳᱱ ᱛᱮ ᱞᱟᱹᱭ ᱢᱮ, ᱚᱱᱟ ᱨᱮᱭᱟᱜ ᱥᱚᱞᱩᱥᱚᱱ ᱢᱮᱱᱟᱜᱼᱟ, ᱟᱨ ᱵᱚᱱ ᱟᱠᱚ ᱥᱚᱞᱩᱥᱚᱱᱚᱜ ᱜᱮᱭᱟ᱾ ᱪᱤᱠᱟᱹᱛᱮ, ᱱᱚᱜᱼᱚᱭ ᱱᱟᱦᱟᱜ ᱟᱹᱵᱤᱱ ᱵᱟᱠᱷᱨᱟ ᱟᱭᱳ ᱦᱚᱸ ᱚᱱᱟ ᱥᱤᱨᱤᱭᱟᱥ ᱮ ᱛᱟᱦᱮᱸ ᱠᱟᱱᱟ, ᱯᱩᱨᱟᱹ ᱦᱚᱵᱚᱨ ᱚᱰᱚᱠ ᱦᱚᱵᱚᱨ ᱠᱷᱟᱹᱲ ᱚᱱᱠᱟ ᱞᱮᱠᱟ᱾ ᱟᱨ ᱟᱨᱦᱚᱸ ᱤᱧ ᱴᱷᱮᱱ ᱠᱷᱚᱱᱟᱜ ᱡᱟᱦᱟᱸ 12, 13, 15 ᱠᱨᱤᱴᱤᱱᱟᱭᱤᱱ ᱫᱷᱟᱹᱵᱤᱡ ᱠᱚ ᱵᱮᱥ ᱟᱠᱟᱱᱟ ᱠᱚ᱾ ᱡᱟᱦᱟᱸ ᱡᱩᱫᱤ ᱯᱟᱸᱡᱟᱭᱮᱫᱼᱟᱭ, ᱮᱱᱠᱷᱟᱱ ᱛᱤᱱᱟᱹᱜ ᱜᱟᱱ ᱠᱷᱟᱹᱲᱤ ᱯᱟᱹᱛᱤ ᱧᱮᱞ ᱠᱮᱜᱼᱟ, ᱡᱟᱦᱟᱸᱭ ᱠᱚ ᱰᱟᱭᱟᱞᱤᱥᱤᱥ ᱮᱫ ᱠᱟᱱᱟ ᱟᱨ ᱡᱟᱦᱟᱸᱭ ᱠᱚ ᱵᱞᱟᱰ ᱠᱚ ᱥᱟᱢᱵᱟᱣ ᱟᱠᱚ ᱠᱟᱱᱟ, ᱦᱳᱭ᱾ ᱩᱱᱠᱩ ᱫᱚ ᱵᱮᱥᱚᱜ ᱨᱮ ᱠᱟᱹᱴᱤᱡ ᱠᱚ ᱱᱟᱥᱮ ᱠᱚ ᱞᱮᱴᱚᱜ ᱠᱟᱱᱟ᱾ ᱤᱧ ᱡᱟᱦᱟᱸ ᱞᱮᱠᱟ 45 ᱰᱮᱡ ᱛᱮ ᱪᱮᱧᱡᱽ ᱤᱧ ᱢᱮᱱᱮᱫ ᱫᱚ, ᱦᱳᱭ᱾ 45 ᱰᱮᱡ ᱛᱮ ᱱᱟᱥᱮ ᱜᱮ ᱪᱮᱧᱡᱚᱜ ᱠᱟᱱᱟ, ᱯᱩᱨᱟᱹ ᱵᱟᱭ ᱪᱮᱧᱡᱚᱜ ᱠᱟᱱᱟ᱾ ᱡᱟᱦᱟᱸᱭ ᱠᱚ ᱰᱟᱭᱟᱞᱤᱥᱤᱥᱚᱜ ᱠᱟᱱᱟ ᱟᱨ ᱡᱟᱦᱟᱸᱭ ᱠᱚ ᱢᱟᱭᱟᱝ ᱠᱚ ᱥᱟᱢᱵᱟᱣ ᱟᱠᱚ ᱠᱟᱱᱟ, ᱚᱱᱠᱟ᱾ ᱟᱨ ᱱᱚᱰᱮ ᱫᱚ ᱡᱟᱦᱟᱸᱭ ᱠᱚᱣᱟᱜ ᱡᱩᱫᱤ ᱵᱞᱟᱰ ᱯᱩᱨᱟᱹ ᱥᱟᱯᱷᱤᱥᱤᱭᱮᱱᱴ ᱜᱮ ᱛᱟᱦᱮᱱ ᱠᱟᱱᱟ, ᱵᱮᱥ ᱜᱮ, ᱩᱱᱤ ᱫᱚ ᱞᱚᱜᱚᱱ ᱜᱮ ᱵᱮᱥᱚᱜᱼᱟᱭ᱾ ᱞᱚᱜᱚᱱ ᱜᱮ᱾ ᱡᱟᱦᱟᱸᱭ ᱠᱚᱣᱟᱜ ᱵᱞᱟᱰ ᱠᱚᱢ ᱛᱟᱦᱮᱱ ᱠᱟᱱᱟ, ᱰᱟᱭᱟᱵᱮᱴᱤᱥ ᱛᱟᱦᱮᱱ ᱠᱟᱱᱟ, ᱵᱤᱯᱤ ᱛᱟᱦᱮᱱ ᱠᱟᱱᱟ, ᱩᱱᱠᱩᱣᱟᱜ ᱫᱚ ᱱᱟᱥᱮᱱᱟᱜ ᱠᱟᱹᱴᱤᱡ ᱥᱞᱳ ᱧᱚᱜᱼᱟ᱾ ᱪᱤᱠᱟᱹᱛᱮ? ᱵᱤᱯᱤ ᱦᱚᱸ ᱠᱚᱱᱴᱨᱳᱞ ᱦᱩᱭᱩᱜ ᱠᱟᱱᱟ, ᱟᱨ ᱠᱚᱱᱴᱨᱳᱞ ᱯᱟᱲᱟᱣᱟ, ᱥᱩᱜᱟᱨ ᱦᱚᱸ ᱠᱚᱱᱴᱨᱳᱞ ᱯᱟᱲᱟᱣᱟ, ᱡᱟᱵᱚᱛᱤᱭᱚ, ᱟᱨ ᱦᱮᱢᱳᱜᱞᱳᱵᱤᱱ ᱦᱚᱸ ᱨᱟᱠᱟᱵ ᱦᱚᱪᱚ ᱦᱩᱭᱩᱜᱼᱟ᱾ ᱦᱳᱭ᱾ ᱛᱚ ᱚᱱᱟ ᱡᱚᱛᱚ ᱯᱟᱲᱟ ᱵᱟᱨᱭᱟ ᱯᱮᱭᱟ ᱵᱮᱢᱟᱨ ᱛᱟᱦᱮᱱ ᱠᱷᱟᱱ ᱡᱚᱛᱚ ᱢᱤᱫ ᱫᱷᱟᱣ ᱛᱮ ᱠᱩᱫᱟᱹᱣ ᱦᱩᱭᱩᱜ ᱠᱟᱱᱟ᱾ ᱮᱱᱠᱷᱟᱱ ᱡᱚᱛᱚ ᱨᱮᱭᱟᱜ ᱠᱚᱢᱯᱞᱤᱴ ᱟᱹᱞᱤᱧ ᱴᱷᱮᱱ ᱛᱟᱦᱮᱱ ᱠᱟᱱᱟ, ᱚᱱᱟ ᱨᱮᱜᱮ ᱱᱟᱦᱟᱜ ᱵᱚᱱ ᱵᱮᱥ ᱫᱟᱲᱮᱭᱟᱜᱼᱟ, ᱟᱨ ᱠᱚ ᱵᱮᱥᱚᱜ ᱠᱟᱱᱟ᱾ ᱟᱫᱚ ᱱᱟᱯᱟᱭ ᱜᱮ ᱢᱮᱰᱤᱠᱮᱞ ᱦᱚᱸ ᱥᱮᱱᱚᱜ ᱢᱟ, ᱢᱮᱰᱤᱠᱮᱞ ᱦᱚᱸᱠᱚ ᱨᱟᱱ ᱜᱮᱭᱟ, ᱵᱮᱥ ᱜᱮ ᱱᱟᱯᱟᱭ ᱜᱮ᱾ ᱡᱩᱫᱤ ᱢᱮᱰᱤᱠᱮᱞ ᱨᱮ ᱵᱟᱭ ᱠᱚᱢᱚᱜ ᱠᱟᱱ ᱜᱮᱭᱟ, ᱵᱚ ᱴᱷᱤᱠᱟᱹᱭᱮᱫ ᱜᱮᱭᱟ, ᱮᱱᱠᱷᱟᱱ ᱫᱚ ᱟᱹᱰᱤ ᱞᱚᱜᱚᱱ ᱯᱤᱰᱜᱟᱹᱣ ᱦᱤᱡᱩᱜ ᱢᱟ, ᱵᱤᱰᱟᱹᱣ ᱟᱵᱚᱱ ᱟᱵᱚ ᱦᱚᱸ᱾ ᱯᱟᱪᱷᱮ ᱡᱟᱦᱟᱸᱭ ᱠᱚ ᱟᱯᱱᱟᱨᱟᱜ ᱛᱤ ᱛᱮ ᱱᱚᱜᱼᱚᱭ ᱠᱚ ᱵᱮᱥᱚᱜ ᱠᱟᱱᱟ, ᱯᱟᱪᱷᱮ ᱟᱨ ᱡᱟᱦᱟᱸᱭ ᱠᱚᱣᱟᱜ ᱟᱨ ᱢᱤᱫ ᱦᱚᱲ ᱡᱟᱦᱟᱸᱭ ᱠᱷᱚᱡᱽ ᱠᱟᱱᱟ, ᱩᱱᱤᱭᱟᱜ ᱦᱚᱸ ᱯᱟᱪᱷᱮ ᱟᱯᱱᱟᱨᱟᱜ ᱛᱤ ᱛᱮ ᱵᱮᱥᱚᱜ ᱨᱮᱱᱟᱜ ᱜᱮ ᱢᱮᱱᱟᱜ, ᱚᱱᱟ ᱫᱚ ᱱᱟᱦᱟᱜ ᱵᱟᱵᱚ ᱞᱟᱹᱭ ᱫᱟᱲᱮᱭᱟᱜᱼᱟ᱾ ᱤᱠᱷᱟᱹᱱ ᱱᱤᱱᱟᱹᱜ ᱡᱟᱦᱟᱸᱭ ᱫᱷᱩᱠᱩᱨ ᱯᱩᱠᱩᱨ ᱟᱨ ᱫᱚᱦᱟ ᱵᱚᱦᱟ ᱛᱮ ᱨᱟᱱ ᱠᱚ ᱡᱚᱢᱟ, ᱤᱧ ᱫᱚ ᱥᱤᱫᱷᱟᱹᱭ ᱥᱤᱫᱷᱟᱹᱧ ᱢᱟᱱᱟᱭᱮᱫ ᱠᱚᱣᱟ, ᱤᱧᱟᱹᱜ ᱨᱟᱱ ᱫᱚ ᱟᱞᱚᱯᱮ ᱡᱚᱢᱟ᱾ ᱦᱳᱭ᱾ ᱪᱤᱠᱟᱹᱛᱮ ᱦᱳᱭᱛᱳ ᱵᱮᱥᱚᱜ ᱜᱮᱭᱟᱭ, ᱵᱟᱠᱷᱟᱱ ᱤᱫᱤ ᱜᱮᱭᱟ᱾ ᱤᱧ ᱚᱱᱟ ᱴᱷᱤᱠ ᱵᱟᱹᱧ ᱵᱩᱡᱷᱟᱹᱣᱟ, ᱫᱷᱩᱠᱩᱨ ᱯᱩᱠᱩᱨ ᱱᱚᱝᱠᱟ ᱱᱚᱝᱠᱟ ᱠᱟᱛᱮ ᱪᱟᱞᱟᱣ ᱮᱱᱟᱭ, ᱱᱚᱝᱠᱟ ᱠᱟᱛᱮ ᱤᱫᱤ ᱠᱮᱜᱼᱟᱭ, ᱨᱟᱱᱮ ᱠᱟᱹᱢᱤᱭᱟᱭ ᱵᱟᱭ ᱠᱟᱹᱢᱤᱭᱟ, ᱵᱟᱠᱷᱟᱱ ᱪᱮᱫ ᱪᱚ, ᱢᱟᱱᱮ ᱤᱧᱟᱹᱜ ᱢᱚᱱᱮ ᱴᱷᱤᱠ ᱵᱟᱭ ᱛᱟᱦᱮᱱᱟ, ᱨᱟᱹᱥᱠᱟᱹ ᱛᱮ ᱤᱧ ᱵᱟᱹᱧ ᱴᱨᱤᱴᱢᱮᱱᱴ ᱫᱟᱲᱮᱭᱟᱜᱼᱟ᱾ ᱚᱱᱟ ᱤᱫᱤ ᱫᱚ ᱴᱷᱤᱠ ᱜᱮᱭᱟ, ᱟᱹᱰᱤ ᱜᱷᱟᱹᱲᱤᱡ ᱜᱮ ᱵᱟᱞᱟᱝ ᱛᱷᱩᱛᱤᱭᱟ᱾ ᱟᱨ ᱟᱹᱵᱤᱱ ᱱᱚᱰᱮ ᱠᱷᱚᱱᱟᱜ ᱨᱟᱱ ᱤᱫᱤ ᱟᱨ ᱵᱟᱝᱠᱷᱟᱱ ᱱᱚᱰᱮᱱᱟᱜ ᱨᱟᱱ ᱛᱮ ᱥᱮᱵᱟ ᱟᱹᱵᱤᱱ, ᱫᱷᱚᱨᱟ ᱡᱟᱣ, ᱢᱟᱱᱮ ᱯᱷᱩᱞ ᱢᱟᱨᱠ 100 ᱛᱟᱦᱮᱱᱟ, ᱚᱱᱟ 100 ᱢᱟᱨᱠ ᱠᱷᱚᱱᱟᱜ ᱟᱹᱵᱤᱱ ᱛᱤᱱᱟᱹᱜ ᱢᱟᱨᱠ ᱵᱤᱱ ᱮᱢᱚᱜᱼᱟ? ᱡᱟᱦᱟᱸ ᱛᱤᱱᱟᱹᱜ ᱟᱹᱞᱤᱧᱟᱜ ᱱᱟᱦᱟᱜ ᱱᱚᱰᱮᱱᱟᱜ ᱥᱮᱵᱟ ᱨᱮ ᱮᱱᱛᱮᱫ ᱛᱤᱱᱟᱹᱜ ᱛᱮ ᱥᱚᱱᱛᱩᱥᱴᱚ, ᱛᱤᱱᱟᱹᱜ ᱯᱟᱨᱥᱮᱱᱴ ᱥᱚᱱᱛᱩᱥᱴᱚ? ᱡᱟᱦᱟᱸ ᱛᱤᱱᱟᱹᱜ ᱥᱮᱵᱟ ᱞᱤᱧ ᱧᱟᱢ ᱟᱠᱟᱫᱼᱟ ᱟᱨ ᱵᱟᱠᱷᱟᱱ ᱨᱟᱱ ᱤᱫᱤ ᱠᱟᱛᱮᱫ ᱞᱤᱧ ᱢᱮᱱᱟ, ᱢᱟᱱᱮ ᱪᱮᱫ ᱞᱮᱠᱟ ᱡᱚᱢ ᱦᱩᱭᱩᱜᱼᱟ, ᱪᱮᱫ ᱞᱮᱠᱟ ᱵᱟᱝᱟ, ᱡᱟᱦᱟᱱᱟᱜ ᱢᱤᱫᱴᱤᱡ ᱤᱱᱥᱴᱨᱟᱠᱥᱚᱱ ᱧᱟᱢᱚᱜᱼᱟ᱾ ᱵᱟᱥ, ᱵᱟᱥ᱾ ᱮᱱᱠᱷᱟᱱ ᱯᱩᱨᱟᱹ 100% ᱞᱤᱧ ᱮᱢ ᱟᱠᱟᱫᱼᱟ᱾ ᱛᱟᱨᱯᱚᱨᱮ ᱟᱹᱵᱤᱱ ᱡᱟᱦᱟᱸ ᱛᱤᱨᱮᱜᱮ ᱱᱟᱦᱟᱜ ᱞᱤᱧ ᱯᱷᱳᱱ ᱟᱠᱟᱫ ᱵᱤᱱᱟ ᱡᱮ ᱟᱹᱞᱤᱧᱟᱜ ᱨᱟᱱ ᱫᱚᱨᱠᱟᱨ, ᱩᱱ ᱵᱮᱲᱟ ᱨᱮᱜᱮ ᱵᱤᱱ ᱡᱩᱜᱟᱹᱲ ᱟᱠᱟᱫ ᱞᱤᱧᱟ᱾ ᱚᱱᱟ ᱞᱟᱹᱜᱤᱫ ᱫᱚ ᱟᱹᱞᱤᱧ ᱫᱚ 100 ᱠᱷᱚᱱ 100 ᱜᱮ ᱦᱤᱥᱟᱹᱵ ᱜᱮ ᱯᱩᱨᱟᱹᱯᱩᱨᱤ ᱩᱨᱩᱱ ᱯᱩᱨᱩᱱ ᱜᱮ ᱥᱟᱨᱦᱟᱣ᱾ ᱥᱟᱨᱦᱟᱣ ᱜᱮ ᱟᱹᱞᱤᱧ ᱥᱮᱫ ᱠᱷᱚᱱ ᱫᱚ᱾ ᱱᱟᱯᱟᱭ ᱠᱟᱛᱷᱟ ᱜᱮ᱾ ᱟᱨ ᱟᱹᱵᱤᱱ ᱫᱚ ᱱᱚᱣᱟ ᱠᱷᱟᱹᱛᱤᱨ ᱱᱚᱣᱟ ᱫᱷᱟᱹᱵᱤᱡ ᱞᱤᱧ ᱠᱩᱞᱤ ᱠᱮᱫ ᱵᱤᱱᱟ, ᱟᱹᱵᱤᱱ ᱰᱟᱝᱨᱤ ᱜᱩᱯᱤ, ᱠᱟᱰᱟ ᱜᱩᱯᱤ ᱠᱚᱲᱟ ᱵᱤᱱ ᱵᱟᱝ ᱠᱟᱱᱟ, STI ᱚᱞᱚᱜ ᱠᱚᱲᱟ ᱠᱟᱱᱟ ᱵᱤᱱ᱾ ᱱᱟᱯᱟᱭ ᱜᱮ ᱟᱹᱵᱤᱱᱟᱜ ᱱᱚᱞᱮᱡᱽ ᱢᱮᱱᱟᱜᱼᱟ, ᱟᱹᱠᱤᱞ ᱢᱮᱱᱟᱜᱼᱟ, ᱚᱱᱟ ᱢᱮᱱ ᱛᱮᱜᱮ ᱛᱮᱦᱮᱧ ᱟᱭᱳ ᱵᱤᱱ ᱪᱮᱸᱜᱷᱟ ᱫᱟᱲᱮ ᱠᱟᱣᱫᱟ᱾ ᱚᱱᱟ ᱫᱚ ᱤᱧ ᱯᱟᱦᱴᱟ ᱠᱷᱚᱱ ᱦᱚᱸ ᱥᱟᱭ ᱥᱟᱭ ᱥᱟᱨᱦᱟᱣ᱾ ᱟᱫᱚ ᱟᱨ ᱡᱟᱦᱟᱸᱭ ᱠᱚᱦᱚᱸ ᱛᱟᱵᱚᱱ ᱡᱩᱫᱤ ᱱᱚᱝᱠᱟ ᱜᱮ ᱱᱚᱰᱮᱱᱟᱜ ᱠᱤᱰᱱᱤ ᱤᱫᱤ ᱠᱟᱛᱮ ᱦᱩᱭᱮᱱ, ᱫᱷᱟᱹᱛᱩ ᱤᱫᱤ ᱠᱟᱛᱮ ᱦᱩᱭᱮᱱ, ᱟᱨ ᱵᱟᱝᱠᱷᱟᱱ ᱜᱤᱫᱽᱨᱟᱹ ᱯᱤᱫᱽᱨᱟᱹ ᱤᱫᱤ ᱠᱟᱛᱮ ᱦᱩᱭᱮᱱ, ᱠᱤᱰᱱᱤ ᱥᱴᱳᱱ ᱤᱫᱤ ᱠᱟᱛᱮ ᱦᱩᱭᱮᱱ, ᱟᱨ ᱵᱟᱝᱠᱷᱟᱱ ᱱᱚᱣᱟ ᱠᱮᱱᱥᱟᱨ ᱤᱫᱤ ᱠᱟᱛᱮ ᱦᱩᱭᱮᱱ, ᱟᱨ ᱞᱤᱵᱷᱟᱨ ᱨᱮᱭᱟᱜ ᱯᱨᱚᱵᱞᱮᱢ ᱤᱫᱤ ᱠᱟᱛᱮ ᱦᱩᱭᱮᱱ, ᱟᱨ ᱱᱚᱣᱟ ᱥᱩᱜᱟᱨ ᱤᱫᱤ ᱠᱟᱛᱮ ᱦᱩᱭᱮᱱ, BP ᱤᱫᱤ ᱠᱟᱛᱮ ᱦᱩᱭᱮᱱ, ᱡᱩᱫᱤ ᱚᱱᱟ ᱤᱫᱤ ᱠᱟᱛᱮ ᱡᱩᱫᱤ ᱛᱚᱞᱟᱥ ᱥᱟᱱᱟ ᱵᱚᱱᱟ, ᱜᱟᱞᱚᱪ ᱥᱟᱱᱟ ᱵᱚᱱᱟ, ᱟᱨ ᱱᱚᱰᱮᱱᱟᱜ ᱨᱟᱱ ᱡᱚᱢ ᱥᱟᱱᱟ ᱵᱚᱱᱟ, ᱮᱱᱠᱷᱟᱱ ᱤᱧ ᱵᱟᱨᱥᱤᱧ ᱡᱟᱦᱟᱸ ᱦᱤᱞᱳᱜ ᱨᱟᱱ ᱯᱮ ᱠᱷᱚᱡᱟ ᱦᱩᱱᱟᱹᱝ, ᱵᱟᱨᱥᱤᱧ ᱢᱟᱲᱟᱝ ᱨᱮᱯᱮ ᱠᱷᱚᱵᱚᱨᱤᱧᱟ, ᱪᱤᱠᱟᱹᱛᱮ ᱤᱧ ᱫᱚ ᱥᱳᱥᱟᱞ ᱨᱤᱧ ᱠᱟᱹᱢᱤᱭᱟ, ᱥᱳᱥᱟᱞ ᱰᱤᱯᱟᱨᱴᱢᱮᱱᱴ ᱨᱤᱧ ᱠᱟᱹᱢᱤᱭᱟ, ᱳᱰᱤᱥᱟ ᱟᱥᱮᱠᱟ ᱨᱮ᱾ ᱮᱱᱠᱷᱟᱱ ᱴᱟᱭᱤᱢ ᱵᱟᱝ ᱦᱩᱭᱩᱜᱼᱟ, ᱢᱟᱲᱟᱝ ᱠᱷᱚᱱ ᱯᱮ ᱞᱟᱹᱭᱟᱹᱧᱟ ᱟᱨ ᱯᱷᱳᱱ ᱟᱯᱮ᱾ ᱯᱷᱳᱱ ᱫᱚ ᱤᱧᱟᱹᱜ ᱦᱩᱭᱩᱜ ᱠᱟᱱᱟ 8763604005, ᱫᱚᱲᱦᱟ 8763604005᱾ ᱱᱚᱣᱟ ᱜᱮ ᱦᱚᱸ ᱛᱤᱧ ᱤᱧᱟᱹᱜ ᱯᱷᱳᱱ ᱯᱮ ᱱᱚᱢᱵᱚᱨ ᱠᱟᱱᱟ᱾ ᱟᱨ ᱢᱤᱫᱴᱟᱝ ᱦᱳᱣᱟᱴᱥᱮᱯ ᱱᱚᱢᱵᱚᱨ ᱫᱚ ᱱᱚᱣᱟ ᱠᱟᱱᱟ, ᱡᱟᱦᱟᱸ ᱛᱮ ᱤᱧ ᱨᱤᱯᱳᱨᱴ ᱠᱚ ᱵᱷᱮᱡᱟ ᱟᱹᱧᱟ, ᱨᱤᱯᱳᱨᱴ ᱤᱧ ᱧᱮᱞᱟ, ᱚᱱᱟ ᱦᱤᱥᱟᱹᱵ ᱨᱟᱱᱤᱧ ᱯᱨᱚᱥᱛᱩᱛᱟ, ᱨᱟᱱᱤᱧ ᱨᱮᱰᱤᱭᱟ ᱟᱨ ᱯᱷᱳᱱ ᱠᱟᱛᱮ ᱠᱚ ᱤᱫᱤᱭᱟ᱾ ᱚᱱᱟ ᱱᱚᱢᱵᱚᱨ ᱫᱚ ᱦᱩᱭᱩᱜ ᱠᱟᱱᱟ, ᱦᱳᱣᱟᱴᱥᱮᱯ ᱱᱚᱢᱵᱚᱨ ᱫᱚ ᱦᱩᱭᱩᱜ ᱠᱟᱱᱟ 6370681956᱾ ᱫᱚᱦᱲᱟ, ᱦᱳᱣᱟᱴᱥᱮᱯ ᱱᱚᱢᱵᱚᱨ 6370681956᱾ ᱡᱚᱦᱟᱨ ᱜᱮ᱾ ᱡᱚᱦᱟᱨ ᱜᱮ᱾